ᱫᱮᱱ, ᱫᱮᱱ, ᱢᱤᱫ ᱟᱲᱮ ᱛᱮ, ᱢᱤᱫ ᱟᱲᱮ᱾ 2, 4, 6᱾ ᱵᱟᱝ, ᱚᱱᱠᱟ ᱫᱚ ᱟᱞᱚᱢ ᱞᱮᱠᱷᱟᱭᱟ᱾ ᱪᱮᱫ ᱚᱱᱠᱟ ᱫᱚᱢ ᱠᱚᱭᱚᱜ ᱵᱟᱲᱟᱭᱮᱫᱟ? ᱱᱚᱣᱟ ᱱᱚᱰᱮ ᱫᱤᱱᱟᱹᱢ ᱦᱤᱞᱳᱜ ᱱᱚᱰᱮ ᱥᱟᱹᱯᱲᱤ ᱡᱚᱜ ᱠᱟᱱᱟ᱾ ᱟᱨᱤᱧ ᱧᱮᱞ ᱫᱟ ᱫᱤᱱ ᱫᱤᱱ ᱛᱮ ᱫᱤᱱᱟᱹᱢ ᱦᱤᱞᱳᱜ ᱜᱮ ᱜᱷᱟᱴᱟᱜ ᱠᱟᱱᱟ᱾ ᱛᱚᱵᱮ ᱞᱮᱠᱷᱟ ᱠᱟᱜ ᱢᱮ᱾ ᱤᱧ ᱦᱚᱸ ᱚᱱᱟᱜᱤᱧ ᱢᱮᱱᱮᱫᱼᱟ, ᱞᱮᱠᱷᱟ ᱠᱟᱜ ᱟᱹᱧ᱾ ᱟᱨ ᱚᱧ ᱧᱮᱞ ᱠᱟᱱᱟ, ᱤᱧ ᱫᱚᱧ ᱵᱟᱲᱟᱭ ᱜᱮᱭᱟ ᱚᱠᱚᱭ ᱤᱫᱤᱭᱮᱫᱟ᱾ ᱧᱮᱞ ᱠᱟᱜᱼᱟ ᱱᱤᱛᱚᱜ᱾ 1, 2, 3, 4, 5, 6, 59, 160 lakhs. ᱱᱚᱣᱟ ᱚᱠᱚᱭ ᱤᱫᱤᱭᱮᱫᱟ, ᱨᱳᱡᱽ ᱦᱤᱞᱳᱜ ᱚᱠᱚᱭ ᱜᱷᱟᱴᱟᱣᱮᱫ ᱠᱟᱱᱟ ᱵᱟᱝ, ᱤᱧ ᱩᱱᱤ ᱛᱮᱦᱮᱧ ᱥᱟᱵ ᱠᱟᱛᱮᱧ ᱤᱠᱟᱹᱭᱟ᱾ ᱟᱢ ᱫᱮᱞᱟ ᱟᱨ ᱚᱸᱰᱮ ᱟᱢ ᱤᱥᱤᱱ ᱦᱟᱛᱟᱲᱟ ᱫᱟᱠᱟ, ᱟᱨ ᱤᱧᱤᱧ ᱱᱚᱱᱛᱮ ᱨᱮ ᱩᱠᱩ ᱠᱟᱛᱮ ᱤᱧ ᱩᱱᱤᱧ ᱥᱟᱵᱮᱭᱟ ᱟᱨᱤᱧ ᱤᱠᱟᱹᱭᱟ᱾ ᱴᱷᱤᱠ ᱜᱮᱭᱟ? ᱴᱷᱤᱠ ᱜᱮᱭᱟ᱾ ᱦᱮᱸ᱾ ᱦᱟᱱᱮ ᱦᱮᱡ ᱮᱱᱟ᱾ ᱚᱠᱚᱭᱴᱟᱜ ᱭᱟ? ᱵᱟᱨ ᱦᱚᱲᱤᱧ ᱧᱮᱞᱮᱫ ᱠᱤᱱ᱾ ᱦᱮᱸ᱾ ᱮᱠᱥᱚᱱ᱾ ᱤᱥ ᱥᱟᱞᱟ᱾ ᱩᱠᱩᱨᱤᱭᱟ? ᱩᱱᱤ ᱫᱚ ᱦᱮᱡ ᱟᱠᱟᱱᱟᱭ ᱥᱮ ᱵᱟᱝ? ᱦᱮᱱᱟᱱ ᱨᱮ ᱯᱚᱭᱥᱟᱧ ᱠᱩᱞ ᱟᱫᱮ ᱛᱟᱦᱮᱱᱟ ᱟᱨ ᱦᱟᱺᱰᱤ ᱟᱹᱜᱩ ᱢᱮᱱᱛᱮ᱾ ᱠᱟᱹᱴᱤᱡ ᱧᱮᱞ ᱧᱚᱜ ᱞᱟᱹᱜᱤᱫ ᱦᱮᱡ ᱟᱠᱟᱱᱟᱭ ᱥᱮ ᱵᱟᱝ? ᱦᱟᱯᱳᱭ, ᱪᱟᱞᱟᱣ ᱞᱮᱱ ᱜᱮ᱾ ᱥᱟᱞᱟ ᱮᱸᱜᱟ ᱢᱮ᱾ ᱭᱟ, ᱩᱱᱤ ᱥᱟᱞᱟ ᱯᱚᱭᱥᱟ ᱢᱟᱭ ᱮᱢᱟ ᱫᱤᱧᱟ᱾ ᱮᱱᱠᱷᱟᱱ ᱦᱚᱱᱟ ᱴᱚᱞᱟ ᱥᱮᱱ ᱠᱟᱛᱮ ᱭᱟ ᱯᱩᱨᱟᱹ ᱜᱮ ᱧᱟᱢ ᱵᱟᱹᱧ ᱧᱟᱢ ᱞᱮᱜᱼᱟ, ᱦᱮᱸ᱾ ᱛᱤᱱᱟᱹᱜ ᱠᱚᱥᱴᱚ ᱛᱮᱧ ᱧᱟᱢ ᱟᱠᱟᱫᱼᱟ ᱱᱚᱜᱼᱚ ᱱᱚᱣᱟ ᱢᱤᱫᱴᱟᱝ ᱵᱚᱛᱚᱞ, ᱦᱮᱸ᱾ ᱥᱟᱞᱟ ᱢᱤᱫᱴᱟᱝ ᱵᱚᱛᱚᱞ ᱥᱟᱶᱛᱮ ᱯᱩᱨᱟᱹ ᱦᱚᱸ ᱢᱮᱱᱟᱜ ᱜᱮᱭᱟ᱾ ᱟᱨ ᱚᱱᱟ ᱦᱚᱸ ᱪᱮᱫ ᱠᱤᱨᱤᱧ ᱠᱟᱛᱮᱧ ᱟᱹᱜᱩ ᱟᱠᱟᱫᱼᱟ? ᱵᱟᱝᱟ᱾ ᱭᱟ, ᱚᱠᱟᱨᱮ ᱠᱤᱨᱤᱧ ᱠᱟᱛᱮᱢ ᱧᱟᱢᱟ? ᱫᱚᱠᱟᱱ ᱚᱲᱟᱜ ᱤᱧ ᱪᱟᱞᱟᱣᱱᱟ, ᱥᱟᱞᱟ ᱩᱱᱤ ᱢᱟᱹᱭᱡᱩ ᱦᱚᱸᱭ ᱢᱮᱱᱮᱜᱼᱟ, ᱢᱤᱫᱴᱟᱝ ᱵᱚᱛᱚᱞ ᱜᱮ ᱥᱟᱨᱮᱡ ᱟᱠᱟᱱᱟ᱾ ᱚᱱᱟ ᱯᱚᱨᱮ ᱥᱟᱞᱟ ᱱᱤᱭᱟᱹ ᱦᱚᱸ ᱢᱤᱫ ᱮᱴᱟᱜ ᱦᱚᱲ ᱥᱟᱞᱟ ᱦᱟᱹᱱᱠᱤᱱ ᱪᱟᱹᱢᱯᱩ ᱛᱟᱹᱠᱤᱱ ᱠᱤᱱ ᱧᱩ ᱡᱚᱱᱟᱜ ᱠᱟᱱ ᱛᱟᱦᱮᱸᱫ᱾ ᱩᱱᱠᱤᱱᱟᱜ ᱞᱟᱹᱭᱟᱢ ᱠᱟᱹᱱᱟᱹᱧ, ᱮᱠᱟᱞᱛᱮ ᱱᱚᱜᱼᱚ ᱱᱚᱣᱟ ᱵᱚᱛᱚᱞ ᱡᱷᱚᱜᱽᱲᱟ ᱠᱟᱛᱮ ᱨᱮᱡ ᱠᱟᱛᱮᱧ ᱟᱹᱛᱠᱤᱨ ᱟᱠᱟᱫᱼᱟ᱾ ᱩᱱᱤ ᱠᱷᱟᱹᱛᱤᱨ ᱥᱟᱞᱟ ᱪᱤᱞᱤ ᱠᱚ ᱢᱮᱛᱟᱭᱟ? ᱥᱟᱞᱟ ᱫᱷᱚᱫᱨᱚ ᱪᱷᱟᱹᱯᱨᱤ᱾ ᱵᱟᱝᱟ, ᱫᱷᱚᱫᱨᱚ ᱫᱚ ᱵᱟᱝᱟ, ᱫᱷᱮᱫᱨᱮ᱾ ᱫᱷᱮᱫᱨᱮ ᱪᱷᱟᱹᱯᱨᱤ᱾ ᱥᱟᱞᱟ ᱮᱸᱜᱟᱛ ᱛᱮᱱᱟᱜ ᱜᱮ᱾ ᱩᱱᱤ ᱠᱟᱠᱷᱟᱱ ᱯᱟᱹᱨᱣᱟᱹ ᱠᱟᱠᱷᱟᱱ ᱛᱮ 5 ᱫᱤᱱ ᱠᱷᱚᱱᱟᱜ ᱫᱚ ᱵᱟᱝᱟ, 10 ᱫᱤᱱ ᱠᱷᱚᱱᱟᱜ ᱫᱟᱠᱟ ᱵᱟᱹᱧ ᱡᱚᱢ ᱟᱠᱟᱫ ᱫᱚ᱾ ᱟᱨ ᱢᱮᱱ ᱟᱠᱟᱫ ᱱᱚᱜᱼᱚ ᱱᱚᱣᱟ ᱥᱟᱹᱯᱲᱤ ᱫᱟᱨᱮ ᱵᱩᱴᱟᱹ ᱨᱮᱜᱮᱧ ᱛᱟᱺᱜᱤᱭᱮᱭᱟ, ᱱᱚᱸᱰᱮ ᱜᱮᱞᱤᱧ ᱧᱟᱯᱟᱢᱚᱜᱼᱟ ᱢᱮᱱᱛᱮ ᱦᱳᱭ᱾ ᱠᱟᱹᱴᱤᱡ ᱠᱚᱲᱟᱢ ᱠᱚᱦᱚᱸ ᱫᱷᱟᱠ ᱫᱷᱟᱠᱟᱜ ᱠᱟᱱ ᱛᱤᱧᱟᱹ, ᱠᱟᱹᱴᱤᱡ ᱤᱧ ᱫᱩᱲᱩᱵ ᱡᱤᱨᱟᱹᱣ ᱞᱮᱱ ᱜᱮ, ᱱᱚᱸᱰᱮ ᱜᱤᱧ ᱛᱟᱺᱜᱤᱭᱮᱭᱟ᱾ ᱦᱳᱭ, ᱵᱟᱹᱱᱩᱜ ᱠᱚᱣᱟ ᱱᱚᱰᱮ᱾ ᱱᱚᱰᱮ ᱵᱮᱥ ᱴᱷᱤᱠᱤᱧ ᱫᱩᱲᱩᱵ ᱡᱤᱨᱟᱹᱣ ᱠᱟᱛᱮ ᱤᱧ ᱱᱮᱠᱟ ᱥᱮᱠᱟ ᱞᱮᱜᱮ᱾ ᱦᱟᱯᱮ, ᱭᱟ, ᱠᱟᱹᱴᱤᱡ ᱡᱟᱦᱟᱸᱭ ᱛᱚ ᱵᱟᱠᱚ ᱧᱮᱞᱮᱧ ᱠᱟᱱᱟ᱾ ᱮ, ᱵᱤᱫᱩ, ᱯᱮᱱᱴ ᱢᱟᱭᱟ ᱵᱟᱹᱧ ᱛᱩᱫ ᱠᱟᱜᱼᱟ᱾ ᱥᱟᱞᱟ, ᱦᱟᱯᱮ, ᱦᱟᱯᱮ᱾ ᱦᱮᱸ᱾ ᱪᱮᱫ ᱠᱚ ᱠᱷᱟᱱ ᱠᱷᱚᱱ᱾ ᱦᱮᱸ᱾ ᱥᱩᱨ ᱧᱚᱜ, ᱥᱩᱨ ᱧᱚᱜ, ᱥᱩᱨ ᱧᱚᱜ, ᱥᱩᱨ ᱧᱚᱜ᱾ ᱚᱱᱟ ᱛᱮᱜᱮᱧ ᱥᱮᱸᱫᱽᱨᱟᱭᱮᱫ ᱢᱮ ᱛᱟᱦᱮᱱᱟ᱾ ᱦᱮᱸ? ᱚᱱᱟ ᱛᱮᱜᱮᱧ ᱥᱮᱸᱫᱽᱨᱟᱭᱮᱫ ᱢᱮ ᱛᱟᱦᱮᱱᱟ᱾ ᱟᱨᱮ᱾ ᱱᱚᱣᱟ? ᱦᱮᱸ? ᱫᱚᱢᱮ, ᱟᱨᱮ᱾ ᱫᱩᱲᱩᱵ ᱢᱮ, ᱢᱟᱲᱟᱝ ᱫᱩᱲᱩᱵ ᱢᱮ᱾ ᱟᱨᱮ, ᱛᱤᱨᱮ ᱱᱩᱠᱩ ᱠᱟᱱᱟ᱾ ᱮᱠᱫᱚᱢ᱾ ᱚᱱᱟ ᱛᱮᱜᱮᱧ ᱥᱮᱸᱫᱽᱨᱟᱭᱮᱫ ᱢᱮᱱᱟ ᱮᱱᱟᱱ ᱠᱷᱚᱡ ᱤᱧ ᱫᱚ᱾ ᱵᱮᱡᱟ᱾ ᱦᱮᱸ, ᱦᱮᱸ᱾ ᱟᱨ ᱟᱞᱚᱢ ᱢᱮᱱᱟ ᱢᱟᱨᱟᱝ ᱵᱟ᱾ ᱮᱱᱟᱱ ᱠᱷᱚᱡ ᱥᱮᱸᱫᱽᱨᱟᱭᱮᱫ ᱢᱮᱱᱟ᱾ ᱫᱷᱚᱫᱨᱚᱜ ᱠᱟᱱᱟ, ᱫᱷᱚᱫᱨᱚᱜ᱾ ᱠᱚᱲᱟ᱾ ᱮ, ᱮ, ᱪᱮᱫᱟᱜ ᱮᱢ ᱫᱟᱹᱲ ᱮᱫᱟ? ᱚᱠᱟᱨᱮᱢ ᱪᱩᱠᱩ ᱟᱠᱟᱱᱟ? ᱱᱚᱜᱼᱚᱭ ᱦᱤᱡᱩᱜ ᱢᱮ, ᱦᱤᱡᱩᱜ ᱢᱮ᱾ ᱵᱟᱭ ᱫᱟᱞ ᱢᱮ ᱫᱚ᱾ ᱪᱩᱠᱩ ᱟᱠᱟᱱᱟ᱾ ᱮ, ᱦᱤᱡᱩᱜ ᱢᱮ᱾ ᱮ, ᱵᱟᱭ ᱫᱟᱞ ᱢᱮᱭᱟ᱾ ᱫᱩᱲᱩᱵ ᱢᱮ, ᱫᱩᱲᱩᱵ, ᱮ, ᱫᱩᱲᱩᱵ ᱢᱮ᱾ ᱵᱮᱥ, ᱵᱮᱥ ᱛᱮ ᱫᱩᱲᱩᱵ ᱢᱮ, ᱵᱮᱥ ᱛᱮᱢ ᱫᱩᱲᱩᱵᱼᱟ᱾ ᱵᱮᱥ ᱛᱮᱢ ᱫᱩᱲᱩᱵᱼᱟ, ᱮᱠᱟᱞ᱾ ᱟᱞᱚᱢ ᱵᱚᱛᱚᱨᱚᱜᱼᱟ, ᱤᱧ ᱮᱠᱟᱞ ᱵᱟᱹᱫ ᱫᱷᱮᱭᱟᱱ ᱛᱮᱢ ᱫᱩᱲᱩᱵᱼᱟ᱾ ᱯᱩᱨᱟᱹ ᱮᱠᱫᱚᱢ, ᱠᱳᱭ ᱫᱤᱠᱠᱟᱛ ᱵᱟᱝ᱾ ᱠᱳᱭ ᱫᱤᱠᱠᱟᱛ ᱵᱟᱝ᱾ ᱵᱟᱦ᱾ ᱟᱭ ᱭᱟ, ᱢᱚᱴᱷᱟ ᱢᱚᱴᱷᱟ ᱫᱚᱧ ᱵᱚᱛᱚᱨ ᱮᱱᱟ᱾ ᱮᱠᱟᱞ ᱞᱤᱧ ᱵᱚᱛᱚᱨ ᱮᱱᱟ᱾ ᱤᱧ ᱡᱚᱠᱷᱚᱱ ᱦᱚᱸ, ᱯᱟᱹᱦᱤᱞ ᱡᱚᱠᱷᱚᱱ ᱥᱤᱫᱚ ᱠᱟᱹᱱᱦᱩ ᱛᱟᱠᱚ ᱠᱚ ᱞᱟᱹᱲᱦᱟᱹᱭ ᱠᱟᱱ ᱚᱠᱛᱚ, ᱤᱧ ᱦᱚᱧ ᱛᱟᱦᱮᱸ ᱠᱟᱱ, ᱩᱱ ᱡᱚᱠᱷᱚᱱ ᱞᱟᱹᱭᱟᱢ ᱠᱟᱹᱱᱟᱹᱧ, ᱡᱚᱠᱷᱚᱱ ᱩᱱᱠᱩ ᱟᱝᱨᱮᱡᱽ ᱡᱚᱠᱷᱚᱱ ᱵᱚᱢ ᱠᱚ ᱪᱟᱯᱟᱫ ᱛᱟᱦᱮᱱ, ᱩᱱ ᱡᱚᱠᱷᱚᱱ ᱢᱮᱱ ᱛᱟᱦᱮᱸᱫ, ᱡᱚᱠᱷᱚᱱ ᱤᱧ ᱫᱚ ᱚᱸᱰᱮ ᱪᱮᱫ ᱤᱧ ᱪᱤᱠᱟᱹᱭ? ᱤᱧ ᱚᱱᱠᱟᱭᱮᱫ ᱛᱟᱦᱮᱱᱤᱧ, ᱤᱧ ᱵᱟᱹᱧ ᱞᱟᱹᱲᱦᱟᱹᱭᱟ, ᱤᱧ ᱚᱸᱰᱮ ᱪᱮᱫ ᱤᱧ ᱪᱤᱠᱟᱹᱭᱟ? ᱢᱮᱱᱠᱷᱟᱱ ᱮᱸᱜᱟ ᱥᱤᱫᱚ ᱠᱟᱹᱱᱦᱩ, ᱩᱱᱠᱤᱱ ᱠᱤᱱ ᱢᱮᱛᱟᱜᱼᱟ, ᱩᱱᱠᱤᱱ ᱫᱚ ᱵᱟᱝᱟ, ᱵᱤᱨ ᱵᱟᱱᱴᱟ ᱵᱚᱡᱚᱞ ᱵᱟᱵᱟᱭ ᱢᱮᱛᱟᱹᱧ ᱠᱟᱱᱟ, ᱪᱮᱫ ᱦᱚᱸ ᱵᱟᱢ ᱪᱤᱠᱟᱹᱭᱟ, ᱡᱚᱠᱷᱚᱱ ᱟᱝᱨᱮᱡᱽ ᱵᱚᱢ ᱠᱚ ᱪᱟᱯᱟᱫᱟ, ᱚᱸᱰᱮ ᱡᱚᱛᱚ ᱠᱷᱚᱱ ᱞᱟᱦᱟᱨᱮ ᱟᱢᱮᱢ ᱞᱚᱠᱟᱭᱟ᱾ ᱠᱳᱱᱳ ᱵᱟᱛ ᱱᱟᱭ᱾ ᱩᱱ ᱚᱠᱛᱚ ᱚᱱᱟᱛᱮ ᱵᱚᱛᱚᱨ ᱜᱮ ᱵᱟᱹᱱᱩᱜ ᱛᱤᱧᱟᱹ ᱤᱧᱟᱹᱜ ᱫᱚ, ᱦᱳᱭ᱾ ᱳᱦᱳ᱾ ᱟᱞᱮ ᱟᱹᱰᱤ ᱫᱤᱱ ᱯᱚᱨ ᱫᱚ ᱟᱞᱮ ᱦᱚᱸ ᱚᱱᱠᱟ ᱜᱮ ᱮᱠᱫᱚᱢ᱾ ᱦᱳᱭ᱾ ᱟᱪᱪᱷᱟ, ᱵᱟᱝ ᱪᱤᱠᱟᱹ ᱟᱠᱟᱱᱟ, ᱢᱮᱱᱮᱫ ᱛᱟᱦᱮᱸᱫ, ᱢᱮᱨᱚᱢ ᱵᱟ᱾ ᱦᱮᱸ᱾ ᱮᱭᱟ, ᱢᱮᱨᱚᱢ ᱢᱮᱛᱟ ᱫᱮᱭᱟ᱾ ᱨᱟᱹᱜᱤ ᱟᱭ, ᱢᱟᱨᱟᱝ ᱵᱟ᱾ ᱵᱟᱝ, ᱵᱟᱝ, ᱵᱟᱭ ᱨᱟᱹᱜᱤ᱾ ᱢᱟᱨᱟᱝ ᱵᱟ᱾ ᱮᱠᱫᱚᱢ ᱤᱭᱟᱹ, ᱵᱟᱭ ᱨᱟᱹᱜᱤ᱾ ᱢᱮᱨᱚᱢᱤᱧ ᱢᱮᱛᱟ ᱫᱮᱭᱟ᱾ ᱢᱟᱨᱟᱝ ᱵᱟ᱾ ᱦᱮᱸ, ᱦᱮᱸ᱾ ᱡᱚᱢ ᱧᱩᱣᱟᱜ ᱢᱟ ᱦᱟᱸᱜ ᱢᱮᱱᱟᱜ ᱛᱟᱵᱚᱱ ᱜᱮᱭᱟ᱾ ᱦᱮᱸ, ᱮᱱᱠᱷᱟᱱ ᱢᱮᱱᱟᱜ ᱜᱮᱭᱟ᱾ ᱢᱮᱱᱟᱜ᱾ ᱱᱚᱣᱟᱴᱟᱜ ᱵᱟᱹᱱᱩᱜ ᱛᱟᱵᱚᱱᱟ᱾ ᱟᱭᱟ, ᱢᱮᱛᱟ ᱜᱚᱫ ᱟᱭ ᱢᱮ, ᱩᱥᱟᱹᱨᱟ᱾ ᱚᱠᱟᱴᱟᱜ ᱮᱢ ᱢᱮᱱᱫᱟ? ᱦᱤᱞᱤᱱᱟ ᱰᱩᱞᱤᱱᱟ ᱜᱷᱟᱸᱡᱽᱲᱟ ᱯᱟᱛᱮᱲᱟ᱾ ᱳᱦᱳ, ᱱᱚᱣᱟ? ᱟᱞᱚᱢ ᱴᱮᱱᱥᱚᱱ ᱟᱞᱚ᱾ ᱤᱧ ᱨᱮ ᱜᱮᱰᱮ ᱚᱲᱟᱜ ᱨᱮ ᱢᱮᱱᱟᱜ ᱠᱚᱣᱟ᱾ ᱴᱮᱱᱥᱚᱱ ᱟᱞᱚᱵᱮᱱ ᱦᱟᱛᱟᱣᱟ ᱮᱠᱫᱚᱢ᱾ ᱴᱮᱱᱥᱚᱱ ᱫᱚ ᱵᱟᱹᱧ ᱦᱟᱛᱟᱣᱟ, ᱦᱮᱸ, ᱡᱚᱢ ᱱᱚᱣᱟ ᱚᱲᱟᱜ ᱨᱮᱜᱮ ᱵᱚᱱ ᱤᱫᱤ ᱠᱟᱛᱮ ᱵᱚᱱ ᱧᱮᱞ ᱨᱮᱜᱮ ᱜᱚᱡᱮᱭᱟ ᱮᱠᱫᱚᱢ᱾ ᱟᱵᱮᱱ ᱠᱩᱥᱤ ᱜᱮᱭᱟ ᱵᱮᱱ ᱛᱚ? ᱠᱩᱥᱤ᱾ ᱮᱠᱫᱚᱢ᱾ ᱮᱠᱫᱚᱢ ᱠᱩᱥᱤ᱾ ᱮᱠᱫᱚᱢ ᱵᱚᱱ ᱪᱟᱞᱟᱜᱼᱟ ᱚᱲᱟᱜ ᱮᱠᱫᱚᱢ᱾ ᱱᱤᱛᱚᱜ ᱫᱚ ᱴᱮᱱᱥᱚᱱ ᱦᱟᱛᱟᱣ ᱜᱮ ᱵᱟᱹᱞᱤᱧ ᱦᱟᱛᱟᱣᱟ, ᱡᱚᱠᱷᱚᱱ 60 ᱵᱚᱪᱷᱚᱨ ᱞᱤᱧ ᱯᱟᱨᱚᱢᱟ, ᱤᱱᱟᱹ ᱛᱟᱭᱚᱢ ᱥᱚᱨᱠᱟᱨ ᱴᱷᱮᱱ ᱠᱷᱚᱱ ᱯᱮᱱᱥᱚᱱ ᱞᱤᱧ ᱦᱟᱛᱟᱣᱟ᱾ ᱚᱱᱟ ᱢᱟ ᱴᱷᱤᱠ ᱜᱮ᱾ ᱛᱚ ᱤᱧ ᱫᱚ ᱪᱮᱫ ᱤᱧ ᱢᱮᱱᱫᱟ, ᱱᱚᱣᱟ ᱫᱮᱞᱟ ᱵᱚᱱ ᱤᱫᱤᱭᱟ, ᱦᱮᱸ᱾ ᱟᱨ ᱵᱚ ᱜᱮᱰᱮᱧ ᱜᱚᱡᱮᱭᱟ᱾ ᱜᱮᱰᱮᱢ ᱜᱚᱡᱮᱭᱟ? ᱜᱮᱰᱮᱧ ᱜᱚᱡᱮᱭᱟ᱾ ᱟᱨ ᱜᱮᱰᱮ ᱟᱵᱚᱭ ᱡᱚᱢ ᱵᱚᱱᱟ᱾ ᱜᱮᱰᱮ ᱵᱚᱱ ᱡᱚᱢᱮᱭᱟ᱾ ᱵᱟᱝ ᱭᱟ, ᱦᱮᱸ? ᱜᱮᱰᱮ ᱵᱚᱱ ᱡᱚᱢᱮᱭᱟ ᱟᱵᱚ᱾ ᱦᱮᱸ᱾ ᱚᱦᱚ, ᱢᱟᱱᱮ ᱜᱮᱰᱮ ᱟᱵᱚ ᱵᱚᱱ ᱡᱚᱢᱮᱭᱟ᱾ ᱦᱳᱭ᱾ ᱢᱚᱱᱮ ᱠᱟᱜ ᱩᱱᱤ ᱵᱚᱱ ᱜᱚᱡᱮᱭᱟ ᱟᱨ ᱟᱵᱚᱭ ᱡᱚᱢ ᱵᱚᱱᱟ᱾ ᱵᱟᱝ, ᱵᱟᱝ, ᱵᱟᱝ᱾ ᱪᱚᱞ, ᱴᱮᱠᱱᱤᱠ ᱵᱟᱝ ᱞᱟᱜᱟᱣᱟ᱾ ᱥᱟᱵ ᱢᱮ, ᱟᱢ ᱥᱟᱵ ᱢᱮ, ᱟᱢ ᱜᱮᱰᱮᱢ ᱜᱚᱡᱮᱭᱟ, ᱟᱢ ᱥᱟᱵ ᱛᱚ ᱵᱟᱝ᱾ ᱪᱚᱞ ᱵᱚ᱾ ᱪᱚᱞᱚ᱾ ᱪᱚᱞ᱾ ᱠᱷᱟᱹᱞᱤ ᱢᱟ ᱧᱮᱞ ᱢᱮ, ᱟᱹᱣᱨᱤ ᱠᱷᱚᱱᱮᱢ ᱢᱚᱡᱽ ᱛᱮ, ᱢᱚᱡᱽ ᱛᱮ᱾ ᱥᱟᱞᱟ ᱢᱟᱨ ᱫᱮ ᱥᱟᱴᱟᱭ ᱠᱮ ᱞᱩᱦᱮ ᱜᱚᱨᱚᱢ ᱠᱟᱨ ᱫᱮᱜᱟ᱾ ᱦᱮᱸ᱾ ᱪᱟᱯᱚᱞ ᱜᱮ ᱛᱷᱚᱲᱟ᱾ ᱟᱢ ᱪᱟᱯᱚᱞ ᱵᱟᱢ ᱥᱟᱵ ᱫᱟ ᱚᱱᱟ ᱛᱮ᱾ ᱱᱤᱛᱚᱜ ᱫᱚ ᱵᱟᱹᱧ ᱦᱚᱨᱚᱜᱟ, ᱡᱚᱠᱷᱚᱱ ᱫᱟᱜ ᱧᱟᱢᱚᱜᱼᱟ, ᱤᱱᱟᱹ ᱛᱟᱭᱚᱢ ᱤᱧ ᱦᱚᱨᱚᱜᱟ᱾ ᱪᱚᱞ᱾ ᱜᱷᱩᱴᱩ ᱨᱮᱫᱚ ᱡᱚᱛᱚᱣᱟᱜ ᱤᱧ ᱧᱮᱞ ᱧᱟᱢᱮᱜᱼᱟ᱾ ᱡᱟᱹᱱᱩᱢ ᱠᱟᱱᱟ, ᱠᱟᱸᱪ ᱠᱟᱱᱟ, ᱪᱮᱫ ᱠᱟᱱᱟ, ᱥᱟᱱᱟᱢ ᱤᱧ ᱧᱮᱞ ᱧᱟᱢᱮᱜᱼᱟ᱾ ᱡᱚᱛᱚ ᱫᱟᱜ ᱧᱮᱞᱚᱜ ᱨᱮᱫᱚ ᱪᱮᱫ ᱮᱢ ᱧᱮᱞ ᱧᱟᱢᱟ, ᱦᱮᱸ? ᱧᱩ ᱥᱟᱱᱟ ᱫᱤᱧᱟ, ᱟᱢᱟᱜ ᱚᱱᱟ ᱴᱮᱠᱱᱤᱠ ᱵᱟᱝ ᱪᱟᱵᱟᱜ ᱛᱟᱢᱟ᱾ ᱫᱮᱞᱟ᱾ ᱫᱮᱞᱟ᱾ ᱪᱟᱞᱟᱜ, ᱪᱟᱞᱟᱜ᱾ ᱮ ᱵᱟᱵᱟ᱾